ᱵᱷᱤᱰᱤᱭᱳᱢ ᱰᱤᱞᱤᱴ ᱛᱤᱧᱟ ᱥᱮ ᱵᱟᱝ? ᱦᱳᱭ, ᱢᱟᱨᱟᱣ ᱢᱮ, ᱢᱟᱨᱟᱣ ᱢᱮ, ᱛᱤᱱᱟᱹᱜ ᱢᱟᱨᱟᱣ? ᱵᱷᱤᱰᱤᱭᱳᱢ ᱰᱤᱞᱤᱴ ᱛᱤᱧᱟ ᱥᱮ ᱵᱟᱝ? ᱵᱷᱤᱰᱤᱭᱳ ᱰᱤᱞᱤᱴ ᱜᱮᱭᱟ, ᱛᱟᱦᱞᱮ ᱵᱟᱝ ᱪᱮᱫ ᱞᱮᱠᱟ? ᱟᱨᱦᱚᱸ ᱱᱟᱣᱟ ᱵᱷᱤᱰᱤᱭᱳ ᱥᱟᱞᱟᱜ ᱛᱤᱧ ᱦᱮᱡ ᱮᱱ ᱛᱟᱵᱚᱱᱟ ᱜᱟᱛᱮ ᱠᱚ, ᱫᱤᱱᱟᱹᱢ ᱫᱤᱱ ᱞᱮᱠᱟᱜᱮ᱾ ᱛᱚ ᱜᱟᱛᱮ ᱠᱚ, ᱥᱟᱞᱚᱱᱤ ᱞᱮᱠᱟᱜᱮ ᱯᱟᱹᱥᱤ ᱜᱚᱡ ᱮᱱᱟ᱾ ᱛᱚ ᱩᱱᱤᱭᱟᱜ ᱧᱩᱛᱩᱢ ᱫᱚ ᱦᱩᱭᱩᱜ ᱠᱟᱱᱟ ᱚᱧᱡᱚᱞᱤ ᱦᱟᱸᱥᱫᱟ ᱜᱟᱛᱮ ᱠᱚ᱾ ᱛᱚ ᱩᱱᱤ ᱪᱮᱫ ᱠᱟᱨᱚᱱ ᱛᱮ ᱯᱟᱹᱥᱤ ᱜᱚᱡ ᱮᱱᱟ ᱚᱧᱡᱚᱞᱤ ᱦᱟᱸᱥᱫᱟ, ᱤᱧ ᱫᱚᱧ ᱵᱟᱲᱟᱭ ᱦᱚᱪᱚ ᱵᱚᱱᱟ ᱱᱚᱣᱟ ᱵᱷᱤᱰᱤᱭᱳ ᱛᱟᱞᱟᱛᱮ᱾ ᱵᱷᱤᱰᱤᱭᱳ ᱯᱨᱚᱛᱷᱚᱢ ᱠᱷᱚᱱ ᱞᱟᱦᱟ ᱫᱷᱟᱹᱨᱤᱡ ᱧᱮᱞ ᱛᱟᱵᱚᱱ ᱯᱮ ᱜᱟᱛᱮ ᱠᱚ᱾ ᱛᱚ ᱜᱟᱛᱮ ᱠᱚ, ᱱᱩᱭ ᱨᱤᱞᱮᱥᱚᱱᱥᱤᱯ ᱛᱟᱦᱮᱸ ᱠᱟᱱ ᱛᱟᱭᱟ, ᱫᱩᱞᱟᱹᱲ ᱥᱟᱹᱜᱟᱹᱭ ᱛᱟᱦᱮᱸ ᱠᱟᱱ ᱛᱟᱭᱟ ᱢᱩᱠᱮᱥ ᱴᱩᱰᱩ ᱥᱟᱝ᱾ ᱛᱚ ᱢᱩᱠᱮᱥ ᱴᱩᱰᱩ ᱪᱮᱫ ᱮ ᱪᱤᱠᱟᱹ ᱠᱟᱫᱟ? ᱢᱩᱠᱮᱥ ᱴᱩᱰᱩ ᱡᱚᱠᱷᱚᱱ ᱟᱹᱠᱤᱱ ᱥᱟᱨᱤᱨᱤᱠ ᱥᱮᱠᱥ ᱠᱤᱱ ᱠᱚᱨᱟᱣᱮᱫ ᱠᱟᱱ ᱛᱟᱦᱮᱸᱫ ᱥᱮ ᱠᱤᱱ ᱫᱩᱞᱟᱹᱲᱚᱜ ᱠᱟᱱ ᱛᱟᱦᱮᱸᱫ, ᱚᱱᱟ ᱥᱚᱢᱚᱭ ᱨᱮ ᱵᱷᱤᱰᱤᱭᱳ ᱵᱮᱱᱟᱣ ᱠᱮᱫᱮᱭᱟ, ᱚᱱᱟ ᱦᱚᱸ ᱛᱚᱞ ᱠᱟᱛᱮ᱾ ᱛᱚ ᱵᱷᱤᱰᱤᱭᱳ ᱵᱮᱱᱟᱣ ᱠᱟᱛᱮ ᱟᱨ ᱱᱚᱣᱟ ᱠᱟᱹᱴᱤᱡ ᱪᱟᱞᱟᱝ ᱠᱞᱤᱯ MMS ᱵᱮᱱᱟᱣ ᱠᱟᱛᱮ, ᱠᱷᱟᱨᱟᱯ ᱵᱷᱤᱰᱤᱭᱳ ᱵᱮᱱᱟᱣ ᱠᱟᱛᱮ ᱩᱱᱤ ᱤᱱᱥᱴᱟᱜᱨᱟᱢ ᱨᱮ ᱥᱮ ᱯᱷᱮᱥᱵᱩᱠ, ᱦᱳᱣᱟᱴᱥᱮᱯ ᱠᱚᱨᱮᱭ ᱟᱲᱟᱜ ᱞᱮᱫᱟ᱾ ᱛᱚ ᱟᱲᱟᱜ ᱯᱚᱨ ᱩᱱᱤ ᱢᱮᱛᱟᱫ ᱛᱟᱦᱮᱸᱫ, "ᱚᱱᱟ ᱵᱷᱤᱰᱤᱭᱳ ᱰᱤᱞᱤᱴ ᱛᱤᱧ ᱢᱮ᱾" ᱛᱚ ᱚᱧᱡᱚᱞᱤ ᱦᱟᱸᱥᱫᱟᱭ ᱢᱮᱛᱟᱫ ᱛᱟᱦᱮᱸᱫᱼᱟ, ᱛᱚᱵᱚᱱ ᱪᱤᱱᱦᱟᱹᱯ ᱮᱭᱟ, ᱩᱱᱤ ᱢᱤᱫ ᱦᱤᱨᱳᱭᱤᱱ ᱠᱟᱱᱟᱭ ᱟᱨ ᱵᱷᱟᱹᱜᱤ ᱵᱷᱟᱹᱜᱤ ᱟᱵᱚ ᱥᱮᱨᱮᱧᱮ ᱮᱢ ᱠᱟᱜ ᱵᱚᱱᱟ ᱥᱮ ᱮᱞᱵᱟᱢᱮ ᱮᱢ ᱠᱟᱜ ᱵᱚᱱᱟ, ᱧᱮᱞ ᱠᱟᱜ ᱛᱟᱭ ᱜᱮᱭᱟᱵᱚᱱ᱾ ᱛᱚ ᱩᱱᱤ ᱢᱮᱛᱟᱭ ᱠᱟᱱᱟᱭ, "ᱰᱤᱞᱤᱴ ᱠᱟᱹᱛᱤᱧ ᱢᱮ ᱵᱷᱤᱰᱤᱭᱳ᱾" ᱛᱚ ᱩᱱᱤ ᱢᱮᱛᱟᱭ ᱠᱟᱱᱟ ᱦᱟᱸᱜ, ᱚᱱᱟ ᱠᱚᱞ ᱨᱮᱠᱚᱨᱰᱤᱝ ᱤᱧ ᱟᱸᱡᱚᱢ ᱦᱚᱪᱚ ᱵᱚᱱᱟ, ᱛᱚ ᱵᱚᱱ ᱵᱩᱡᱷᱟᱹᱣ ᱫᱟᱲᱮᱭᱟᱜᱼᱟ᱾ ᱛᱚ ᱟᱹᱰᱤ ᱫᱩᱠ᱾ ᱟᱨ ᱱᱩᱭ ᱯᱩᱨᱟᱹ, ᱡᱟᱦᱟᱸᱭ ᱱᱩᱭ ᱚᱧᱡᱚᱞᱤ ᱦᱟᱸᱥᱫᱟᱭ ᱯᱷᱟᱹᱥᱤ ᱜᱚᱡ ᱠᱟᱱ, ᱛᱚ ᱩᱱᱤ ᱯᱩᱨᱟᱹ ᱠᱟᱜᱚᱡᱽ ᱨᱮ ᱚᱞ ᱠᱟᱛᱮ ᱥᱮ ᱟᱭᱟᱜ ᱤᱭᱟᱹ ᱠᱟᱛᱮ ᱜᱮ ᱯᱩᱨᱟᱹ ᱩᱱᱤᱜᱮ ᱫᱳᱥᱮ ᱮᱢ ᱠᱟᱫᱮᱭᱟ, ᱥᱮ ᱩᱱᱤ ᱩᱯᱚᱨ ᱜᱮ ᱯᱩᱨᱟᱹ ᱫᱳᱥᱮ ᱪᱟᱯᱟᱣ ᱠᱟᱛᱮ ᱯᱷᱟᱹᱥᱤ ᱜᱚᱡ ᱮᱱᱟ᱾ ᱛᱚ ᱱᱤᱛᱚᱜ ᱦᱟᱸᱜ ᱱᱚᱣᱟ ᱨᱮ ᱡᱟᱸᱪ ᱯᱟᱲᱛᱟᱞ ᱦᱩᱭᱩᱜᱼᱟ ᱥᱮ ᱚᱱᱟᱨᱮ ᱵᱩᱡᱷᱟᱹᱣ ᱧᱟᱢᱚᱜᱼᱟ ᱦᱟᱸᱜ᱾ ᱟᱨ ᱥᱟᱹᱨᱤᱜᱮ ᱢᱩᱠᱮᱥ ᱴᱩᱰᱩ ᱠᱷᱟᱹᱛᱤᱨ ᱛᱮᱜᱮ ᱡᱤᱣᱤ ᱪᱟᱞᱟᱣᱮᱱ ᱛᱟᱭᱟ᱾ ᱛᱚ ᱱᱚᱣᱟ ᱫᱚ ᱟᱹᱰᱤ ᱵᱟᱹᱲᱤᱡ, ᱱᱚᱣᱟ ᱫᱚ ᱟᱵᱚ ᱠᱚ ᱛᱟᱞᱟᱨᱮ ᱟᱹᱰᱤ ᱫᱩᱠ ᱜᱮ ᱵᱩᱡᱷᱟᱹᱜ ᱠᱟᱱᱟ᱾ ᱟᱨ ᱱᱚᱝᱠᱟ ᱵᱷᱟᱜᱮ ᱵᱷᱟᱜᱮ ᱮᱢᱱᱤ ᱛᱮᱜᱮ ᱟᱵᱚ ᱮᱞᱵᱟᱢ ᱡᱚᱜᱚᱛ ᱨᱮᱱ ᱦᱤᱨᱳᱭᱤᱱ ᱠᱚ ᱠᱚᱢ ᱜᱮᱭᱟ, ᱟᱨ ᱚᱱᱠᱟ ᱡᱤᱣᱤ ᱮᱢ ᱠᱮᱫᱟ, ᱚᱱᱟ ᱦᱚᱸ ᱢᱤᱫ ᱢᱩᱠᱮᱥ ᱴᱩᱰᱩ ᱠᱷᱟᱹᱛᱤᱨ ᱛᱮ ᱡᱮ ᱡᱟᱥᱴᱤᱥ ᱮ ᱧᱟᱢ ᱡᱮᱱᱚ ᱚᱧᱡᱚᱞᱤ ᱦᱟᱸᱥᱫᱟ, ᱟᱨ ᱥᱟᱹᱥᱛᱤ ᱧᱟᱢ ᱡᱮᱱᱚ᱾ ᱥᱮ ᱱᱩᱠᱩ ᱱᱚᱣᱟ ᱛᱟᱭᱱᱚᱢ ᱛᱮ ᱟᱵᱟᱨ ᱚᱱᱟ ᱞᱟᱦᱟ ᱨᱮᱦᱚᱸ ᱚᱱᱠᱟᱱ ᱛᱤᱱᱟᱹᱜ ᱠᱩᱲᱤ ᱥᱟᱝ ᱨᱤᱞᱮᱥᱚᱱᱥᱤᱯ ᱨᱮ ᱪᱟᱞᱟᱣ ᱠᱟᱛᱮ ᱱᱚᱝᱠᱟᱭ ᱵᱚᱨᱵᱟᱫ ᱠᱟᱜ ᱠᱚᱣᱟ᱾ ᱛᱚ ᱱᱚᱣᱟ ᱫᱚ ᱟᱹᱰᱤ ᱜᱮ ᱵᱟᱹᱲᱤᱡ ᱦᱩᱭᱩᱜ ᱠᱟᱱᱟ, ᱟᱨ ᱱᱚᱣᱟ ᱨᱮ ᱟᱵᱚ ᱡᱟᱥᱴᱤᱥ ᱵᱚᱱ ᱠᱷᱚᱡᱚᱜᱼᱟ, ᱚᱧᱡᱚᱞᱤ ᱦᱟᱸᱥᱫᱟ ᱡᱟᱥᱴᱤᱥ ᱮ ᱧᱟᱢ ᱡᱮᱱᱚ᱾ ᱛᱚ ᱦᱟᱸᱜ ᱠᱚᱞ ᱨᱮᱠᱚᱨᱰᱤᱝ ᱤᱧ ᱟᱸᱡᱚᱢ ᱵᱚᱱᱟ, ᱟᱸᱡᱚᱢ ᱛᱟᱵᱚᱱ ᱯᱮ᱾ ᱟᱨ ᱱᱮᱠᱥᱴ ᱨᱮᱱᱟᱜ ᱦᱟᱸᱜ ᱵᱷᱤᱰᱤᱭᱳ ᱠᱚᱨᱮ ᱪᱮᱫ ᱨᱤᱯᱳᱨᱴ ᱦᱤᱡᱩᱜ ᱠᱟᱱᱟ ᱥᱮ ᱪᱮᱫ ᱠᱷᱚᱵᱚᱨ ᱦᱤᱡᱩᱜ ᱠᱟᱱᱟ, ᱤᱧ ᱵᱟᱲᱟᱭ ᱦᱚᱪᱚ ᱵᱚᱱᱟ᱾ ᱛᱚ ᱵᱷᱤᱰᱤᱭᱳ ᱞᱟᱦᱟ ᱥᱮᱫ ᱜᱮ ᱧᱮᱞ ᱤᱫᱤ ᱛᱟᱵᱚᱱ ᱯᱮ ᱦᱟᱸᱜ ᱚᱱᱟ ᱠᱚᱞ ᱨᱮᱠᱚᱨᱰᱤᱝ, ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱠᱩᱥᱤ ᱠᱷᱟᱱ ᱛᱟᱵᱚᱱ ᱯᱮ᱾ ᱵᱷᱤᱰᱤᱭᱳ᱾ ᱢᱟ ᱛᱚᱵᱮ ᱧᱮᱞ ᱛᱟᱵᱚᱱ ᱯᱮ᱾ ᱢᱟᱨᱟᱣ ᱢᱮ, ᱢᱟᱨᱟᱣ, ᱢᱟᱨᱟᱣ ᱢᱮ᱾ ᱵᱷᱤᱰᱤᱭᱳᱢ ᱰᱤᱞᱤᱴ ᱛᱤᱧᱟ ᱥᱮ ᱵᱟᱝ? ᱦᱳᱭ, ᱢᱟᱨᱟᱣ ᱢᱮ, ᱢᱟᱨᱟᱣ ᱢᱮ, ᱛᱤᱱᱟᱹᱜ ᱢᱟᱨᱟᱣ? ᱵᱷᱤᱰᱤᱭᱳᱢ ᱰᱤᱞᱤᱴ ᱛᱤᱧᱟ ᱥᱮ ᱵᱟᱝ? ᱵᱷᱤᱰᱤᱭᱳ ᱰᱤᱞᱤᱴ ᱜᱮᱭᱟ, ᱛᱷᱟᱱᱟ ᱵᱟᱝ ᱪᱮᱫ ᱛᱷᱟᱱᱟ ᱵᱟᱝ ᱪᱮᱫ ᱰᱤᱞᱤᱴ ᱜᱮᱭᱟ, ᱵᱟᱹᱧ ᱰᱤᱞᱤᱴᱟ᱾ ᱟᱨ ᱪᱮᱫ ᱢᱮᱱᱫᱟ? ᱪᱮᱫ ᱞᱟᱹᱜᱤᱫ ᱮᱢ ᱟᱸᱡᱚᱢ ᱯᱮ᱾ ᱱᱟᱠᱷᱨᱟ, ᱤᱱᱠᱟ ᱱᱚᱛᱮ ᱱᱟᱠᱷᱨᱟᱭᱟ᱾ ᱪᱮᱫ ᱱᱟᱠᱷᱨᱟ ᱠᱟᱱᱟ? ᱱᱟᱠᱷᱨᱟᱭᱟ ᱢᱟ᱾ ᱟᱢ ᱵᱷᱤᱰᱤᱭᱳᱢ ᱰᱤᱞᱤᱴᱟ ᱥᱮ ᱵᱟᱝ? ᱫᱷᱟᱱᱵᱟᱫᱽ ᱡᱟ, ᱫᱷᱟᱱᱵᱟᱫᱽ ᱡᱟ, ᱫᱷᱟᱱᱵᱟᱫᱽ ᱫᱚ ᱪᱮᱫ ᱞᱟᱹᱜᱤᱫ ᱮᱢ ᱪᱟᱞᱟᱜᱼᱟ? ᱟᱹᱰᱤ ᱰᱤᱞᱤᱴ ᱞᱟᱹᱜᱤᱫ᱾ ᱪᱮᱫ ᱞᱟᱹᱜᱤᱫ ᱫᱷᱟᱱᱵᱟᱫᱽ ᱮᱢ ᱪᱟᱞᱟᱜᱼᱟ? ᱦᱤᱡᱩᱜ ᱫᱮᱞᱟ᱾ ᱫᱷᱟᱱᱵᱟᱫᱽ ᱫᱚ ᱪᱮᱫ ᱞᱟᱹᱜᱤᱫ ᱮᱢ ᱪᱟᱞᱟᱜᱼᱟ? ᱱᱚᱣᱟ ᱫᱷᱟᱱᱵᱟᱫᱽ ᱫᱚ ᱚᱱᱟ ᱤᱭᱟᱹ ᱥᱤᱫᱷᱟᱱᱛᱚ ᱴᱷᱮᱱ᱾ ᱵᱟᱹᱧ ᱪᱟᱞᱟᱜᱼᱟ ᱱᱤᱛᱚᱜ᱾ ᱟᱫᱚ ᱚᱱᱟ ᱯᱷᱳᱴᱳ ᱦᱤᱡᱩᱜ ᱫᱮᱞᱟ᱾ ᱦᱤᱡᱩᱜ ᱫᱮᱞᱟ᱾ ᱰᱤᱞᱤᱴ ᱠᱟᱹᱛᱤᱧ ᱢᱮ᱾ ᱦᱮᱡ ᱫᱟᱲᱮᱭᱟᱜᱼᱟᱢ? ᱦᱟᱯᱮ ᱵᱟᱝ ᱰᱤᱞᱤᱴᱚᱜᱼᱟ᱾ ᱱᱩᱭ ᱞᱟᱹᱭ ᱢᱮ᱾ ᱟᱨ ᱠᱟᱛᱷᱟ ᱠᱚᱛᱮ ᱵᱟᱭ ᱥᱚᱢᱟᱫᱷᱟᱱᱚᱜᱼᱟ ᱥᱮ ᱵᱤᱴᱤ? ᱟᱢ ᱦᱚᱲ ᱫᱟ᱾ ᱰᱤᱞᱤᱴ ᱠᱟᱹᱛᱤᱧ ᱢᱮ᱾ ᱟᱫᱚᱢ ᱦᱚᱲ ᱫᱟ, ᱪᱤᱠᱟᱹᱭᱟᱢ, ᱞᱟᱱᱟᱢ, ᱯᱷᱟᱱᱟᱢ᱾ ᱱᱚᱣᱟ ᱠᱚ ᱧᱮᱞᱮᱫ ᱛᱟᱢᱟ, ᱞᱟᱡᱟᱣ ᱢᱟᱡᱟᱣ ᱜᱚᱡᱚᱜ ᱢᱮ, ᱞᱟᱹᱭ ᱢᱮ᱾ ᱵᱟᱥ, ᱱᱚᱣᱟ ᱜᱮ ᱢᱮᱱᱟᱜᱼᱟ᱾ ᱞᱟᱡᱟᱣ ᱢᱟᱡᱟᱣ ᱜᱚᱡᱚᱜ ᱢᱮ᱾ ᱟᱢ ᱫᱚ ᱢᱮᱱᱫᱟ ᱥᱮ ᱜᱚᱡᱚᱜ ᱢᱮ, ᱢᱟ ᱜᱚᱡᱚᱜ ᱢᱮ ᱱᱤᱛᱚᱜ᱾ ᱢᱟ᱾ ᱵᱷᱤᱰᱤᱭᱳ ᱰᱤᱞᱤᱴ ᱠᱟᱹᱛᱤᱧ ᱢᱮ᱾ ᱜᱚᱡ ᱫᱟᱲᱮᱭᱟᱜᱼᱟᱢ? ᱵᱷᱤᱰᱤᱭᱳ ᱰᱤᱞᱤᱴ ᱠᱟᱹᱛᱤᱧ ᱢᱮ᱾ ᱚ, ᱥᱤᱲᱤ ᱪᱩᱫᱤ, ᱞᱟᱱᱴᱤ ᱪᱩᱫᱤ᱾ ᱜᱚᱡᱚᱜ᱾ ᱟᱸᱡᱚᱢ ᱠᱮᱫᱟ ᱯᱮ? ᱞᱟᱡᱟᱣ ᱢᱟᱡᱟᱣ ᱜᱚᱡᱚᱜ ᱢᱮ᱾ ᱟᱢ ᱫᱚ ᱢᱮᱱᱫᱟ ᱥᱮ ᱜᱚᱡᱚᱜ ᱢᱮ, ᱢᱟ ᱜᱚᱡᱚᱜ ᱢᱮ ᱱᱤᱛᱚᱜ᱾ ᱢᱟ᱾ ᱵᱷᱤᱰᱤᱭᱳ ᱰᱤᱞᱤᱴ ᱠᱟᱹᱛᱤᱧ ᱢᱮ᱾ ᱜᱚᱡ ᱫᱟᱲᱮᱭᱟᱜᱼᱟᱢ? ᱵᱷᱤᱰᱤᱭᱳ ᱰᱤᱞᱤᱴ ᱠᱟᱹᱛᱤᱧ ᱢᱮ᱾ ᱚ, ᱥᱤᱲᱤ ᱪᱩᱫᱤ, ᱞᱟᱱᱴᱤ ᱪᱩᱫᱤ᱾ ᱜᱚᱡᱚᱜ᱾ ᱵᱟᱥ, ᱱᱤᱱ ᱢᱟᱨᱟᱝ ᱜᱮᱭᱟ᱾ ᱱᱚᱣᱟᱛᱮ ᱠᱩᱪᱷᱩ ᱢᱟ ᱠᱞᱤᱭᱟᱨ ᱮᱱ ᱛᱟᱯᱮᱭᱟ᱾